ᱠᱟᱱᱟ᱾ ᱦᱚᱪᱚᱭᱮᱫ ᱞᱮᱭᱟ᱾ ᱵᱟᱹᱵᱩ, ᱵᱟᱹᱵᱩ, ᱟᱹᱵᱤᱱᱟᱜ ᱧᱩᱛᱩᱢ ᱫᱚ ᱪᱮᱫ ᱵᱟᱹᱵᱩ? ᱟᱹᱞᱤᱧ? ᱱᱚᱣᱟ ᱫᱚ ᱛᱤᱱᱟᱹᱜ ᱥᱟᱭᱤᱡ ᱤᱴᱟᱹ ᱠᱟᱱᱟ ᱵᱟᱹᱵᱩ? ᱱᱚᱣᱟ? ᱦᱮᱸ᱾ ᱟᱹᱰᱤ ᱰᱷᱮᱨ ᱱᱚᱣᱟ ᱫᱚ᱾ ᱛᱤᱱᱟᱹᱜ? ᱵᱟᱨ ᱦᱚᱲ ᱥᱟᱭᱤᱡ? ᱦᱳᱭ, ᱦᱳᱭ, ᱦᱳᱭ᱾ ᱵᱟᱨ ᱦᱚᱲ᱾ ᱦᱟᱱᱛᱮ ᱨᱮ ᱯᱟᱞᱮ ᱢᱤᱫᱴᱟᱝ ᱪᱮᱫ ᱠᱟᱛᱮ ᱵᱮᱱᱟᱣᱮᱫᱼᱟᱭ? ᱵᱟᱦᱟ ᱟᱛᱮ ᱵᱮᱱᱟᱣᱮᱫᱼᱟᱭ᱾ ᱩᱸᱜᱩᱨ ᱟᱛᱮ ᱠᱤᱱ ᱜᱚᱜᱮᱜᱼᱟ᱾ ᱱᱩᱭ ᱫᱚ ᱛᱟᱦᱞᱮ ᱨᱟᱹᱴᱷᱩᱣᱟᱹ ᱢᱩᱨᱢᱩ᱾ ᱨᱟᱹᱴᱷᱩᱣᱟᱹ ᱢᱩᱨᱢᱩ᱾ ᱪᱟᱢᱴᱟ ᱴᱩᱰᱩ᱾ ᱦᱮᱸ, ᱪᱟᱢᱴᱟ᱾ ᱟᱨ ᱵᱮᱱᱟᱣ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣᱮᱫᱼᱟ? ᱟᱹᱞᱤᱧ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱪᱤᱠᱟᱹᱛᱮ ᱢᱤᱫᱴᱟᱝ ᱢᱟᱱᱮ ᱚᱱᱠᱟ ᱜᱚᱨᱤᱵ ᱦᱚᱲ ᱢᱤᱫᱴᱟᱝ ᱢᱟᱱᱮ ᱚᱲᱟᱜ ᱮ ᱵᱮᱱᱟᱣ ᱢᱟᱱᱮ ᱚᱱᱟ ᱠᱷᱚᱱ ᱟᱨ ᱨᱟᱹᱥᱠᱟᱹ ᱪᱮᱫ ᱦᱩᱭ ᱫᱟᱲᱮᱭᱟᱜᱼᱟ?